ᱛᱮᱦᱮᱧᱟᱜ ᱨᱮᱥᱤᱯᱤ ᱨᱮᱵᱚᱱ ᱧᱮᱞ ᱧᱟᱢᱟ ᱠᱚᱸᱰᱷᱟ ᱩᱛᱩ ᱟᱨ ᱠᱚᱞᱢᱤ ᱟᱲᱟᱜ ᱛᱤᱠᱤ᱾ ᱡᱚᱦᱟᱨ ᱜᱮ, ᱥᱟᱱᱟᱢ ᱠᱚ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱠᱚᱸᱰᱷᱟ ᱩᱛᱩ ᱞᱟᱹᱜᱤᱫ ᱟᱹᱞᱩ ᱟᱨ ᱠᱚᱸᱰᱷᱟ ᱵᱚᱱ ᱟᱹᱨᱩᱵ ᱟᱠᱟᱫᱟ ᱟᱨ ᱵᱚᱱ ᱜᱮᱫ ᱟᱠᱟᱫᱟ᱾ ᱥᱚᱭᱟᱵᱤᱱ ᱦᱚᱸᱵᱚᱱ ᱞᱚᱦᱚᱫ ᱛᱚᱨᱟᱣ ᱟᱠᱟᱫᱟ᱾ ᱜᱮᱥ ᱨᱮ ᱠᱚᱲᱦᱟᱭ ᱵᱚᱱ ᱫᱷᱤᱯᱟᱹᱣ ᱠᱮᱫᱟ ᱟᱨ ᱥᱩᱱᱩᱢ ᱵᱚᱱ ᱫᱩᱞ ᱠᱮᱫᱟ᱾ ᱟᱨ ᱚᱱᱟ ᱥᱩᱱᱩᱢ ᱞᱚᱞᱚ ᱠᱟᱛᱮ ᱜᱮ ᱯᱟᱸᱪ ᱯᱷᱚᱲᱚᱱ ᱵᱚᱱ ᱮᱢᱟᱣᱟᱫᱟ ᱟᱨ ᱢᱟᱹᱨᱤᱪ ᱦᱚᱸᱵᱚᱱ ᱮᱢ ᱛᱚᱨᱟᱣᱟᱫᱟ᱾ ᱤᱱᱟᱹ ᱛᱟᱭᱚᱢ ᱥᱚᱭᱟᱵᱤᱱ ᱵᱚᱱ ᱮᱢᱟᱣᱟᱫᱟ᱾ ᱟᱨᱟᱜ ᱟᱨᱟᱜ ᱵᱷᱟᱵᱽ ᱵᱚᱱ ᱵᱷᱟᱡᱟᱭᱟ᱾ ᱠᱟᱞᱟᱨ ᱪᱮᱧᱡᱽ ᱞᱮᱱᱠᱷᱟᱱ ᱜᱮ ᱟᱹᱞᱩ ᱠᱚᱸᱰᱷᱟ ᱵᱚᱱ ᱠᱷᱟᱸᱡᱚᱭᱟ᱾ ᱯᱷᱞᱮᱢ ᱫᱚ ᱦᱟᱭ ᱨᱮ ᱫᱚᱦᱚ ᱠᱟᱛᱮ ᱠᱷᱩᱱᱛᱤ ᱛᱮᱵᱚᱱ ᱜᱷᱟᱱᱴᱟᱭᱟ᱾ ᱠᱚᱸᱰᱷᱟ ᱨᱮ ᱢᱮᱱᱟᱜᱼᱟ ᱵᱷᱤᱴᱟᱢᱤᱱ ᱮ, ᱯᱷᱟᱭᱵᱟᱨ, ᱵᱷᱤᱴᱟᱢᱤᱱ ᱤ ᱟᱨ ᱯᱚᱴᱟᱥᱤᱭᱟᱢ᱾ ᱢᱮᱫ ᱞᱟᱹᱜᱤᱫ ᱟᱹᱰᱤ ᱦᱮᱞᱯᱯᱷᱩᱞ ᱜᱮᱭᱟ᱾ ᱦᱟᱞᱠᱟ ᱵᱷᱟᱡᱟ ᱞᱮᱱᱠᱷᱟᱱ ᱜᱮ ᱵᱩᱞᱩᱝ ᱵᱚᱱ ᱮᱢᱟᱜᱼᱟ᱾ ᱵᱩᱞᱩᱝ ᱮᱢ ᱠᱟᱛᱮ ᱥᱚᱵᱽᱡᱤ ᱨᱮ ᱡᱟᱛᱮ ᱵᱩᱞᱩᱝ ᱵᱮᱥ ᱛᱮ ᱵᱚᱞᱚᱜ ᱢᱟ, ᱚᱱᱠᱟ ᱵᱚᱱ ᱜᱷᱟᱱᱴᱟᱭᱟ᱾ ᱵᱩᱞᱩᱝ ᱢᱮᱥᱟ ᱧᱚᱜ ᱞᱮᱱᱠᱷᱟᱱ ᱜᱮ ᱟᱝᱠᱩᱨ ᱟᱠᱟᱱ ᱪᱷᱳᱞᱟ ᱵᱚᱱ ᱢᱮᱥᱟᱞᱟᱜᱼᱟ᱾ ᱪᱷᱳᱞᱟ ᱫᱚ ᱠᱚᱸᱰᱷᱟ ᱟᱨ ᱟᱹᱞᱩ ᱥᱟᱶ ᱢᱚᱡᱽ ᱚᱠᱚᱡ ᱛᱮᱵᱚᱱ ᱜᱷᱟᱱᱴᱟ ᱢᱮᱥᱟᱞᱟ᱾ ᱱᱚᱣᱟ ᱪᱷᱳᱞᱟ ᱨᱮᱦᱚᱸ ᱯᱨᱳᱴᱤᱱ ᱟᱨ ᱯᱷᱟᱭᱵᱟᱨ ᱢᱟ ᱢᱮᱱᱟᱜ ᱜᱮ, ᱛᱟᱦᱚᱞᱮ ᱛᱤᱱᱟᱹᱜ ᱢᱚᱡᱽ ᱰᱤᱥ ᱠᱟᱱᱟ ᱱᱚᱣᱟ᱾ ᱥᱚᱵᱽᱡᱤ ᱠᱚᱫᱚ ᱵᱷᱟᱡᱟ ᱧᱚᱜ ᱞᱮᱱᱠᱷᱟᱱ ᱜᱮ ᱟᱫᱟᱜ ᱞᱮᱠᱟ ᱥᱟᱥᱟᱝ ᱵᱚᱱ ᱠᱚᱴᱟᱣᱟᱜᱼᱟ ᱟᱨ ᱟᱫᱟᱜ ᱞᱮᱠᱟ ᱫᱷᱚᱱᱮ ᱜᱩᱸᱰᱟᱹ ᱦᱚᱸᱵᱚᱱ ᱠᱚᱴᱟ ᱛᱚᱨᱟᱣᱟᱜᱼᱟ᱾ ᱢᱚᱥᱞᱟ ᱮᱢ ᱠᱟᱛᱮ ᱵᱷᱟᱜᱮ ᱞᱮᱠᱟ ᱵᱚᱱ ᱠᱚᱥᱟᱣᱟ᱾ ᱵᱷᱟᱜᱮ ᱞᱮᱠᱟ ᱠᱚᱥᱟᱣ ᱦᱩᱭ ᱞᱮᱱᱠᱷᱟᱱ ᱜᱮ ᱵᱮᱨᱮᱞ ᱢᱟᱹᱨᱤᱪ ᱯᱩᱱᱭᱟᱹ ᱪᱤᱨᱟᱹ ᱠᱟᱛᱮ ᱵᱚᱱ ᱮᱢᱟᱜᱼᱟ᱾ ᱟᱨᱦᱚᱸ ᱱᱟᱥᱮᱱᱟᱜ ᱜᱷᱟᱱᱴᱟ ᱵᱟᱲᱟᱭᱟᱵᱚᱱ, ᱥᱚᱵᱽᱡᱤ ᱠᱚ ᱥᱟᱶᱛᱮ ᱡᱮᱱᱚ ᱢᱚᱥᱞᱟ ᱵᱮᱥᱛᱮ ᱠᱚᱥᱟᱜ ᱢᱟ᱾ ᱚᱱᱮ ᱡᱟᱦᱟᱸ ᱥᱚᱭᱟᱵᱤᱱ ᱵᱚᱱ ᱢᱮᱥᱟᱞ ᱟᱠᱟᱫ, ᱚᱱᱟ ᱨᱮᱦᱚᱸ ᱛᱚ ᱯᱨᱳᱴᱤᱱ ᱯᱷᱟᱭᱵᱟᱨ ᱢᱮᱱᱟᱜᱼᱟ᱾ ᱛᱟᱦᱚᱞᱮ ᱪᱮᱫᱟᱜ ᱵᱟᱵᱚᱱ ᱡᱚᱢᱟ ᱱᱚᱣᱟ ᱩᱛᱩ ᱫᱚ? ᱟᱨ ᱱᱟᱥᱮᱱᱟᱜ ᱜᱷᱟᱱᱴᱟ ᱵᱟᱲᱟ ᱞᱮᱱᱠᱷᱟᱱ ᱜᱮ ᱰᱩᱵᱩᱡᱚᱜ ᱞᱮᱠᱟ ᱫᱟᱜ ᱵᱚᱱ ᱫᱩᱞᱟᱜᱼᱟ᱾ ᱦᱟᱭ ᱢᱤᱰᱤᱭᱟᱢ ᱯᱷᱞᱮᱢ ᱨᱮ ᱩᱱ ᱜᱷᱟᱹᱲᱤᱡ ᱵᱚᱱ ᱤᱥᱤᱱ ᱠᱮᱫᱟ᱾ ᱱᱤᱛᱚᱜ ᱫᱚ ᱛᱷᱟᱹᱨᱤ ᱛᱮ ᱩᱛᱩ ᱵᱚᱱ ᱯᱚᱴᱚᱢᱟ ᱟᱨ ᱯᱷᱞᱮᱢ ᱵᱚᱱ ᱥᱤᱢ ᱠᱟᱜᱼᱟ᱾ ᱢᱚᱡᱽ ᱛᱮ ᱦᱮᱰᱮᱡᱚᱜᱼᱟ ᱟᱨ ᱟᱥᱛᱮ ᱟᱥᱛᱮ ᱞᱟᱹᱵᱤᱫᱚᱜᱼᱟ᱾ ᱢᱤᱫ ᱜᱷᱟᱹᱲᱤᱡ ᱯᱚᱨᱮ ᱰᱷᱟᱠᱱᱟ ᱵᱚᱱ ᱚᱴᱟᱜᱟ, ᱪᱮᱠ ᱦᱩᱭᱩᱜᱼᱟ ᱞᱟᱹᱵᱤᱫ ᱟᱠᱟᱱᱟ ᱥᱮ ᱵᱟᱝ᱾ ᱥᱚᱵᱽᱡᱤ ᱫᱚ ᱵᱮᱥ ᱢᱟᱠᱷᱳ ᱢᱟᱠᱷᱳ ᱦᱩᱭ ᱟᱠᱟᱱᱟ᱾ ᱢᱤᱫᱴᱟᱝ ᱥᱟᱯᱷᱟ ᱵᱟᱹᱴᱤ ᱨᱮᱵᱚᱱ ᱩᱪᱟᱹᱲ ᱩᱛᱟᱹᱨᱟ᱾ ᱟᱵᱚᱣᱟᱜ ᱠᱚᱸᱰᱷᱟ ᱩᱛᱩ ᱫᱚ ᱦᱩᱭ ᱟᱠᱟᱱᱟ᱾ ᱚᱵᱚᱥᱥᱳᱭ ᱡᱚᱛᱚ ᱦᱚᱲ ᱜᱮ ᱱᱚᱣᱟ ᱩᱛᱩ ᱵᱚᱱ ᱡᱚᱢᱟ᱾ ᱠᱚᱞᱢᱤ ᱟᱲᱟᱜ ᱛᱤᱠᱤ ᱞᱟᱹᱜᱤᱫ ᱞᱟᱦᱟᱛᱮ ᱟᱲᱟᱜ ᱵᱚᱱ ᱥᱟᱞᱟ ᱥᱟᱯᱷᱟ ᱠᱮᱫᱟ, ᱛᱟᱨᱯᱚᱨᱮ ᱟᱹᱨᱩᱵ ᱥᱟᱯᱷᱟ ᱠᱟᱛᱮ ᱵᱤᱱᱴᱷᱤ ᱛᱮᱵᱚᱱ ᱜᱮᱫ ᱠᱮᱫᱟ᱾ ᱜᱮᱥ ᱨᱮ ᱠᱚᱨᱦᱟᱭ ᱪᱚᱸᱫᱟ ᱠᱟᱛᱮ ᱥᱩᱱᱩᱢ ᱵᱚᱱ ᱞᱚᱞᱚ ᱠᱮᱫᱟ᱾ ᱢᱟᱹᱨᱤᱪ ᱯᱷᱚᱲᱚᱱ ᱠᱟᱛᱮ ᱟᱲᱟᱜ ᱵᱚᱱ ᱠᱷᱟᱸᱡᱚ ᱠᱮᱫᱟ᱾ ᱦᱟᱭ ᱯᱷᱞᱮᱢ ᱨᱮᱵᱚᱱ ᱜᱷᱟᱱᱴᱟ ᱦᱟᱛᱟᱲᱟ᱾ ᱟᱲᱟᱜ ᱨᱮᱱᱟᱜ ᱫᱟᱜ ᱟᱸᱡᱮᱫ ᱧᱚᱜ ᱞᱮᱱ ᱠᱷᱟᱱ ᱜᱮ ᱟᱲᱟᱜ ᱫᱚ ᱦᱟᱸᱜ ᱞᱟᱸᱵᱟᱜᱼᱟ᱾ ᱜᱚᱴᱟ ᱜᱚᱴᱟ ᱨᱟᱹᱥᱩᱱ ᱵᱚᱱ ᱥᱟᱞᱟᱣ ᱟᱠᱟᱫᱟ, ᱚᱱᱟ ᱦᱚᱸᱵᱚᱱ ᱮᱢ ᱩᱛᱟᱹᱨᱚᱜᱼᱟ᱾ ᱮᱸᱰᱮᱠᱷᱟᱱ ᱚᱱᱟ ᱦᱚᱸ ᱞᱟᱹᱵᱤᱫ ᱢᱮᱥᱟᱜᱼᱟ᱾ ᱨᱚᱥᱩᱱ ᱢᱮᱥᱟᱞ ᱟᱠᱟᱫ ᱥᱮ ᱟᱲᱟᱜ ᱨᱮᱱᱟᱜ ᱥᱟᱫ ᱟᱨ ᱥᱚᱜᱚᱱ ᱫᱚ ᱵᱷᱮᱜᱟᱨ ᱮᱱ ᱜᱮ᱾ ᱨᱚᱥᱩᱱ ᱢᱮᱥᱟ ᱟᱲᱟᱜ ᱥᱚ ᱛᱮᱜᱮ ᱟᱭᱢᱟ ᱫᱟᱠᱟᱢ ᱡᱚᱢᱟ᱾ ᱟᱨ ᱱᱟᱥᱮᱱᱟᱜ ᱜᱷᱟᱱᱴᱟ ᱵᱟᱲᱟ ᱠᱟᱛᱮᱫ ᱜᱮ ᱟᱫᱟᱜ ᱞᱮᱠᱟ ᱵᱩᱞᱩᱝ ᱵᱚᱱ ᱮᱢᱟᱜᱼᱟ᱾ ᱟᱨ ᱢᱤᱫ ᱜᱷᱟᱹᱲᱤᱡ ᱵᱚᱱ ᱜᱷᱟᱱᱴᱟ ᱦᱟᱛᱟᱲᱟ᱾ ᱜᱷᱟᱱᱴᱟ ᱵᱟᱲᱟ ᱞᱮᱠᱷᱟᱱ ᱜᱮ ᱚᱱᱟ ᱵᱩᱞᱩᱝ ᱥᱟᱶ ᱟᱲᱟᱜ ᱟᱨ ᱨᱟᱹᱥᱩᱱ ᱫᱚ ᱢᱮᱥᱟᱜᱼᱟ᱾ ᱟᱨ ᱱᱤᱛᱚᱜ ᱫᱚ ᱢᱤᱫᱴᱟᱝ ᱛᱷᱟᱹᱨᱤ ᱛᱮᱵᱚᱱ ᱯᱚᱴᱚᱢ ᱠᱟᱜᱼᱟ᱾ ᱟᱸᱪ ᱫᱚᱵᱚᱱ ᱥᱤᱢ ᱦᱟᱛᱟᱲ ᱠᱟᱜᱼᱟ᱾ ᱟᱨ ᱢᱤᱫ ᱜᱷᱟᱹᱲᱤ ᱯᱚᱨᱮ ᱛᱷᱟᱹᱨᱤ ᱚᱴᱟᱜ ᱠᱟᱛᱮᱫ ᱵᱚᱱ ᱧᱮᱞᱟ ᱡᱮ ᱟᱲᱟᱜ ᱫᱚ ᱨᱟᱸᱡᱟᱣ ᱧᱚᱜ ᱟᱠᱟᱱᱟ᱾ ᱱᱚᱣᱟ ᱠᱚᱞᱢᱤ ᱟᱲᱟᱜ ᱵᱟᱵᱚᱱ ᱡᱚᱢᱟ, ᱚᱱᱠᱟᱱ ᱦᱚᱲ ᱫᱚ ᱠᱚᱢ ᱧᱚᱜ ᱜᱮ ᱢᱮᱱᱟᱜ ᱵᱚᱱᱟ᱾ ᱟᱨᱚ ᱠᱮᱣ ᱠᱮᱣ ᱠᱚᱫᱚ ᱟᱨᱚ ᱵᱟᱛᱩᱞ ᱜᱮᱵᱚᱱ ᱢᱮᱱᱟ, ᱢᱟᱱᱮ ᱵᱟᱝ ᱥᱟᱦᱟᱣ ᱵᱚᱱᱟ, ᱦᱤᱱᱟᱹ ᱱᱤᱭᱟᱹ ᱦᱟᱹᱥᱩ ᱧᱟᱢ ᱵᱚᱱᱟ᱾ ᱱᱚᱣᱟ ᱟᱲᱟᱜ ᱫᱚ ᱫᱟᱜ ᱨᱮ ᱜᱷᱩᱴᱩ ᱨᱮ ᱦᱩᱭᱩᱜᱼᱟ᱾ ᱟᱨ ᱵᱟᱡᱟᱨ ᱨᱮᱱ ᱦᱚᱲ ᱫᱚ ᱵᱟᱡᱟᱨ ᱠᱷᱚᱡ ᱵᱚᱱ ᱠᱤᱨᱤᱧ ᱟᱹᱜᱩᱭᱟ ᱟᱨ ᱵᱚᱱ ᱡᱚᱢᱟ᱾ ᱵᱟᱹᱴᱤ ᱦᱚᱯᱚᱱ ᱨᱮᱵᱚᱱ ᱤᱪᱟᱹᱲ ᱩᱛᱟᱹᱨ ᱫᱟ᱾ ᱢᱟ ᱛᱚᱵᱮ ᱢᱤᱫᱴᱟᱝ ᱞᱟᱭᱤᱠ ᱛᱚᱨᱟ ᱠᱟᱜ ᱯᱮ᱾